ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱢᱚᱱ ᱠᱤ ᱵᱟᱛ ᱥᱮ ᱢᱚᱱᱮ ᱨᱮᱱᱟᱜ ᱠᱟᱛᱷᱟ ᱟᱠᱷᱲᱟ ᱛᱟᱞᱟᱛᱮ ᱟᱡᱟᱜ ᱪᱤᱱᱛᱟᱹ ᱵᱷᱟᱵᱽᱱᱟ ᱫᱤᱥᱩᱣᱟᱹ ᱠᱚ ᱥᱟᱶᱛᱮ ᱵᱷᱟᱜᱽ ᱦᱟᱹᱴᱤᱧ ᱠᱮᱫᱼᱟ᱾ ᱟᱠᱟᱥᱵᱟᱱᱤ ᱨᱮᱱᱟᱜ ᱱᱚᱣᱟ ᱟᱠᱷᱲᱟ ᱨᱮᱭᱟᱜ ᱥᱟᱭᱟᱱᱟᱜ ᱯᱚᱨᱵᱚ ᱨᱮ ᱟᱡ ᱫᱚ ᱱᱟᱨᱤ ᱥᱚᱠᱛᱤ, ᱥᱛᱷᱟᱱᱤᱭᱚ ᱯᱚᱱᱱᱚ ᱨᱮᱱᱟᱜ ᱯᱨᱚᱥᱟᱨ, ᱵᱚᱨᱡᱚ ᱵᱮᱵᱚᱥᱛᱷᱟᱯᱚᱱᱟ, ᱠᱷᱮᱞᱱᱟ ᱥᱟᱢᱚᱜᱨᱤ ᱯᱨᱚᱥᱟᱨ, ᱯᱚᱨᱡᱚᱴᱚᱱ ᱥᱟᱶᱛᱮ ᱡᱚᱱᱚ ᱟᱱᱫᱳᱞᱚᱱ ᱨᱮᱱᱟᱜ ᱨᱩᱯ ᱮᱢᱟᱱ ᱟᱭᱢᱟ ᱵᱤᱥᱚᱭ ᱛᱮ ᱯᱷᱮᱨ ᱢᱤᱫ ᱫᱷᱟᱣ ᱮ ᱥᱟᱵ ᱨᱟᱠᱟᱵ ᱟᱠᱟᱫᱟ᱾ ᱧᱩᱢ ᱛᱚᱨᱟ ᱞᱮᱠ ᱠᱟᱱᱟ, ᱯᱟᱨᱚᱢᱮᱱ 2014 ᱥᱟᱞᱮ ᱨᱮᱭᱟᱜ 3 ᱚᱠᱴᱳᱵᱚᱨ ᱵᱤᱡᱚᱭᱟ ᱫᱚᱥᱚᱢᱤ ᱫᱤᱱ ᱠᱷᱚᱱ ᱮᱛᱚᱦᱚᱵ ᱟᱠᱟᱱᱟ ᱱᱚᱣᱟ ᱢᱚᱱ ᱠᱤ ᱵᱟᱛ ᱨᱮᱱᱟᱜ ᱡᱟᱛᱨᱟ ᱥᱮ ᱛᱟᱲᱟᱢ ᱰᱟᱦᱟᱨ᱾ ᱦᱤᱱᱟᱹᱱᱤᱭᱟᱹ ᱵᱷᱟᱵᱽᱱᱟ ᱥᱟᱶᱛᱮ ᱢᱟᱱᱣᱟ ᱠᱚᱣᱟᱜ ᱚᱝᱥᱚᱜᱨᱚᱦᱚᱱ ᱛᱟᱞᱟᱛᱮ ᱱᱟᱣᱟ ᱱᱟᱣᱟ ᱥᱟᱯᱷᱚᱞᱞᱚ ᱨᱮᱱᱟᱜ ᱮ ᱵᱚᱨᱱᱚᱱᱟ ᱟᱠᱟᱫᱟ᱾ ᱱᱚᱣᱟ ᱚᱱᱩᱥᱴᱷᱟᱱ ᱛᱟᱞᱟᱛᱮ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮᱱ ᱦᱚᱲ ᱠᱚ ᱡᱟᱦᱟᱸ ᱞᱮᱠᱟᱱ ᱯᱨᱚᱪᱟᱨ ᱵᱮᱜᱚᱨ ᱜᱮ ᱟᱯᱱᱟᱨᱟᱜ ᱩᱫᱽᱡᱳᱜᱽ ᱛᱮᱜᱮ ᱫᱤᱥᱚᱢ ᱥᱮᱵᱟ ᱨᱮᱱᱟᱜ ᱠᱟᱹᱢᱤ ᱠᱚ ᱠᱚᱨᱟᱣᱮᱫ ᱠᱟᱱᱟ᱾ ᱛᱮᱦᱮᱧᱟᱜ ᱟᱠᱷᱲᱟ ᱨᱮ ᱩᱱᱠᱩᱣᱟᱜ ᱠᱟᱛᱷᱟ ᱦᱚᱸᱭ ᱥᱟᱵ ᱨᱟᱠᱟᱵ ᱟᱠᱟᱫᱟ᱾ ᱢᱮᱱ ᱟᱠᱟᱫᱟᱭ, ᱵᱮᱴᱤ ᱵᱟᱪᱟᱣ ᱵᱮᱴᱤ ᱯᱚᱲᱷᱟᱣ ᱚᱵᱷᱤᱡᱟᱱ ᱫᱤᱥᱚᱢ ᱨᱮ ᱞᱤᱝᱜᱚ ᱵᱷᱮᱯᱮᱜᱮᱫ ᱮ ᱥᱟᱦᱟ ᱟᱠᱟᱫᱟ᱾ ᱢᱟᱨᱟᱝ ᱢᱚᱱᱛᱨᱤ ᱢᱮᱱ ᱠᱟᱫᱟᱭ, ᱢᱚᱱ ᱠᱤ ᱵᱟᱛ ᱟᱠᱷᱲᱟ ᱨᱮ ᱱᱟᱨᱤ ᱥᱚᱠᱛᱤ ᱨᱮᱭᱟᱜ ᱟᱭᱢᱟ ᱞᱮᱠᱟᱱ ᱯᱨᱚᱪᱮᱥᱴᱟ ᱥᱟᱢᱟᱝ ᱨᱮ ᱟᱹᱜᱩᱭ ᱨᱮᱱᱟᱜ ᱢᱤᱫ ᱯᱞᱟᱴᱯᱷᱚᱨᱢ ᱦᱩᱭ ᱟᱠᱟᱱᱟ᱾ ᱥᱛᱷᱟᱱᱤᱭᱚ ᱯᱚᱱᱱᱚ ᱠᱚᱨᱮᱱᱟᱜ ᱪᱟᱨᱦᱟᱹᱭ ᱨᱮ ᱫᱤᱥᱩᱣᱟᱹ ᱠᱚ ᱡᱮ ᱵᱷᱟᱵᱽ ᱛᱮᱠᱚ ᱞᱟᱦᱟ ᱟᱠᱟᱱᱟ, ᱚᱱᱟᱨᱮ ᱠᱩᱥᱤᱭ ᱥᱚᱫᱚᱨ ᱟᱠᱟᱫᱟ᱾ ᱱᱚᱣᱟ ᱟᱠᱷᱲᱟ ᱛᱟᱞᱟᱛᱮ ᱟᱭᱢᱟ ᱥᱟᱢᱟᱡᱤᱠ ᱟᱱᱫᱳᱞᱚᱱ ᱵᱮᱨᱮᱫ ᱟᱠᱟᱱᱟ᱾ ᱢᱮᱱ ᱟᱠᱟᱫᱟᱭ, ᱫᱤᱥᱚᱢ ᱨᱮᱭᱟᱜ ᱯᱚᱨᱡᱚᱴᱚᱱ ᱵᱤᱠᱟᱥ ᱨᱮ ᱥᱚᱪᱪᱷᱚᱛᱟ ᱟᱹᱰᱤ ᱜᱮ ᱡᱟᱹᱨᱩᱲ ᱠᱟᱱᱟ᱾ ᱱᱚᱣᱟ ᱠᱷᱮᱛᱨᱚ ᱨᱮ ᱟᱡ ᱫᱚ ᱤᱱᱠᱨᱮᱰᱤᱵᱤᱞ ᱤᱱᱰᱤᱭᱟ ᱠᱟᱛᱷᱟᱭ ᱧᱩᱢ ᱟᱠᱟᱫᱟ᱾ ᱛᱮᱦᱮᱧᱟᱜ ᱟᱠᱷᱲᱟ ᱨᱮ ᱢᱟᱨᱟᱝ ᱢᱚᱱᱛᱨᱤ ᱫᱚ ᱟᱠᱟᱥᱵᱟᱱᱤ ᱥᱟᱨᱦᱟᱣ ᱮ ᱥᱚᱫᱚᱨ ᱟᱠᱟᱣᱫᱮᱭᱟ᱾ ᱚᱱᱟ ᱥᱟᱶᱛᱮ ᱱᱚᱣᱟ ᱚᱱᱩᱥᱴᱷᱟᱱ ᱩᱯᱟᱹᱪᱷᱟᱹᱱ ᱥᱟᱶᱛᱮ ᱡᱚᱯᱲᱟᱣ ᱥᱟᱱᱟᱢ ᱢᱟᱹᱱᱢᱤ ᱠᱚ, ᱴᱤᱵᱷᱤ ᱢᱟᱭ ᱜᱚᱵᱷ ᱯᱳᱨᱴᱟᱞ, ᱵᱮᱥᱚᱨᱠᱟᱨᱤ ᱴᱤᱵᱷᱤ ᱪᱮᱱᱮᱞ ᱟᱨ ᱢᱤᱰᱤᱭᱟ ᱨᱮᱱ ᱠᱟᱹᱢᱤᱭᱟᱹ ᱠᱚᱦᱚᱸᱭ ᱥᱟᱨᱦᱟᱣ ᱟᱠᱟᱫ ᱠᱚᱣᱟ᱾ ᱚᱱᱟ ᱥᱟᱶᱛᱮ ᱛᱮᱦᱮᱧᱟᱜ ᱢᱚᱱ ᱠᱤ ᱵᱟᱛ ᱟᱠᱷᱲᱟ ᱨᱮ ᱥᱮᱞᱮᱫ ᱥᱟᱱᱟᱢ ᱦᱚᱲ ᱠᱚ ᱟᱠᱚᱣᱟᱜ ᱠᱚᱨᱢᱚ ᱩᱫᱽᱫᱳᱜᱽ ᱢᱟᱱᱣᱟ ᱠᱚ ᱥᱟᱢᱟᱝ ᱨᱮ ᱟᱹᱜᱩ ᱟᱨ ᱥᱟᱯᱷᱚᱞᱞᱚ ᱨᱮᱱᱟᱜ ᱞᱟᱯᱷᱟᱝ ᱨᱮ ᱥᱮᱴᱮᱨ ᱠᱷᱟᱹᱛᱤᱨ ᱛᱮ ᱢᱟᱨᱟᱝ ᱢᱚᱱᱛᱨᱤ ᱱᱚᱣᱟ ᱟᱠᱷᱲᱟᱭ ᱥᱟᱨᱦᱟᱣ ᱟᱠᱟᱫᱟ᱾ ᱢᱟᱨᱟᱝ ᱢᱚᱱᱛᱨᱤᱭᱟᱜ ᱟᱠᱟᱥᱵᱟᱱᱤ ᱨᱮ ᱢᱚᱱ ᱠᱤ ᱵᱟᱛ ᱟᱠᱷᱲᱟ ᱵᱟᱝᱞᱟ ᱛᱟᱭᱚᱢ ᱥᱟᱱᱛᱟᱲᱤ ᱛᱮ ᱛᱚᱨᱡᱚᱢᱟ ᱟᱸᱡᱚᱢ ᱧᱟᱢᱚᱜᱼᱟ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱹᱭᱩᱵ 8 ᱴᱟᱲᱟᱝ 30 ᱴᱤᱲᱤᱡ ᱚᱠᱛᱮ ᱥᱮᱫ ᱠᱷᱚᱱ᱾ ᱥᱟᱶᱛᱟ ᱨᱮᱭᱟᱜ ᱡᱩᱫᱟᱹ ᱡᱩᱫᱟᱹ ᱯᱟᱦᱴᱟ ᱨᱮᱱ ᱧᱩᱢᱟᱱ ᱠᱚ, ᱯᱚᱫᱽᱢᱚᱥᱨᱤ ᱥᱤᱨᱯᱟᱹ ᱦᱟᱢᱮᱴᱟᱱ ᱠᱚ ᱟᱨ ᱯᱟᱹᱴᱷᱩᱣᱟᱹ ᱠᱚ ᱟᱛᱮᱫ ᱠᱳᱞᱠᱟᱛᱟ ᱨᱟᱡᱽ ᱵᱷᱚᱵᱚᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱥᱟᱭᱟᱱᱟᱜ ᱯᱚᱨᱵᱚ ᱢᱚᱱ ᱠᱤ ᱵᱟᱛ ᱮ ᱟᱸᱡᱚᱢ ᱠᱮᱫᱟ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ᱾ ᱱᱚᱣᱟ ᱫᱤᱥᱟᱹᱛᱮ ᱴᱤᱵᱷᱤ, ᱟᱠᱟᱥᱵᱟᱱᱤ ᱟᱨ ᱯᱤᱟᱭᱵᱤ ᱟᱜ ᱡᱩᱢᱤᱫ ᱩᱫᱽᱡᱳᱜᱽ ᱛᱮ ᱵᱤᱥᱮᱥ ᱟᱠᱷᱲᱟ ᱥᱟᱯᱲᱟᱣ ᱞᱮᱱ ᱛᱟᱦᱮᱸᱫ᱾ ᱥᱮᱴᱮᱨ ᱠᱚ ᱛᱟᱦᱮᱸ ᱞᱮᱱ ᱧᱩᱢᱟᱱ ᱠᱚ, ᱡᱟᱦᱟᱸᱭ ᱠᱚᱣᱟᱜ ᱠᱟᱛᱷᱟ ᱢᱟᱨᱟᱝ ᱢᱚᱱᱛᱨᱤ ᱟᱡᱟᱜ ᱢᱚᱱ ᱠᱤ ᱵᱟᱛ ᱟᱠᱷᱲᱟ ᱨᱮᱭ ᱧᱩᱢ ᱟᱠᱟᱫᱟ, ᱩᱱᱠᱩ ᱛᱮᱦᱮᱧ ᱥᱤᱨᱯᱟᱹ ᱮᱢ ᱪᱟᱞ ᱠᱟᱛᱮ ᱠᱚ ᱥᱟᱨᱦᱟᱣ ᱠᱮᱫ ᱠᱚᱣᱟ᱾ ᱠᱮᱱᱫᱨᱤᱭᱚ ᱯᱚᱨᱤᱵᱮᱥ, ᱵᱚᱱ ᱳ ᱡᱚᱞᱚᱵᱟᱭᱩ ᱯᱚᱨᱤᱵᱚᱨᱛᱚᱱ ᱫᱚᱯᱛᱚᱨ ᱨᱮᱱ ᱢᱚᱱᱛᱨᱤ ᱢᱟᱱᱚᱛᱟᱱ ᱵᱷᱩᱯᱮᱱᱫᱚᱨ ᱡᱟᱫᱚᱵ ᱢᱮᱱ ᱟᱠᱟᱫᱟᱭ ᱡᱮ ᱡᱚᱞᱟᱵᱷᱩᱢᱤ ᱥᱚᱝᱨᱚᱠᱷᱚᱱ ᱮᱠᱮᱱ ᱥᱚᱨᱠᱟᱨᱟᱜ ᱫᱟᱭᱤᱛᱛᱚ ᱫᱚ ᱵᱟᱝ ᱠᱟᱱᱟ, ᱜᱚᱴᱟ ᱥᱚᱢᱟᱡᱽ ᱜᱮ ᱱᱚᱣᱟ ᱵᱮᱯᱟᱨ ᱨᱮ ᱞᱟᱦᱟ ᱦᱤᱡᱩᱜ ᱦᱩᱭᱩᱜ ᱛᱟᱠᱚᱣᱟ᱾ ᱦᱚᱞᱟᱱᱚᱜ ᱢᱚᱱᱤᱯᱩᱨ ᱨᱮᱭᱟᱜ ᱤᱢᱯᱷᱚᱞ ᱨᱮ ᱱᱚᱝᱠᱟᱱᱟᱜ ᱥᱟᱯᱲᱟᱣ ᱢᱤᱫ ᱟᱠᱷᱲᱟ ᱨᱮ ᱩᱱᱤ ᱱᱚᱣᱟᱭ ᱥᱚᱫᱚᱨ ᱮ ᱢᱮᱱ ᱟᱠᱟᱫᱟ᱾ ᱡᱚᱞᱟᱵᱷᱩᱢᱤ ᱥᱚᱵ ᱥᱚᱢᱚᱭ ᱜᱮ ᱥᱟᱶᱛᱟᱨᱤ ᱫᱩᱨᱤᱵᱽ ᱦᱤᱥᱟᱹᱵ ᱛᱮ ᱧᱩᱢ ᱦᱟᱞᱟᱝᱚᱜᱼᱟ᱾ ᱯᱟᱧᱡᱟᱵᱽ ᱨᱮᱭᱟᱜ ᱞᱩᱫᱷᱤᱭᱟᱱᱟ ᱨᱮ ᱡᱚᱱᱚᱵᱚᱥᱚᱛᱤ ᱯᱩᱨᱱᱚ ᱮᱞᱟᱠᱟ ᱨᱮ ᱜᱮᱥ ᱞᱤᱠ ᱛᱮ ᱢᱚᱬᱮ ᱡᱚᱱᱟ ᱛᱤᱨᱞᱟᱹ ᱢᱮᱥᱟᱛᱮ 11 ᱡᱚᱱᱟ ᱠᱚ ᱜᱚᱡ ᱟᱠᱟᱱᱟ᱾ ᱵᱤᱥᱟᱠᱛᱚ ᱮᱢᱳᱱᱤᱭᱟ ᱜᱮᱥ ᱛᱮ ᱚᱥᱩᱥᱛᱷᱚ ᱠᱟᱛᱮ ᱦᱟᱥᱯᱟᱛᱟᱞ ᱨᱮ ᱛᱤᱠᱤᱛᱥᱟ ᱪᱟᱞᱟᱜ ᱠᱟᱱ ᱛᱟᱠᱚᱣᱟ ᱯᱨᱟᱭ 200 ᱡᱚᱱᱟ᱾ ᱯᱟᱧᱡᱟᱵᱽ ᱯᱩᱞᱤᱥ ᱜᱚᱴᱟ ᱮᱞᱟᱠᱟ ᱠᱚ ᱥᱤᱞ ᱟᱠᱟᱫᱟ᱾ ᱥᱩᱨ ᱨᱮᱱ ᱵᱟᱥᱤᱱᱫᱟ ᱠᱚ ᱱᱤᱨᱟᱯᱚᱫ ᱴᱷᱟᱶ ᱨᱮ ᱥᱚᱨᱟᱣ ᱢᱮᱱ ᱟᱠᱟᱱᱟ᱾ ᱵᱤᱯᱚᱨᱡᱚᱭ ᱢᱚᱠᱟᱵᱤᱞᱟ ᱵᱟᱦᱤᱱᱤ, ᱫᱚᱢᱠᱚᱞ ᱟᱨ ᱛᱤᱠᱤᱛᱥᱟ ᱫᱚᱞ ᱴᱷᱟᱶ ᱨᱮ ᱥᱮᱴᱮᱨ ᱠᱟᱛᱮ ᱩᱫᱽᱫᱷᱟᱹᱨ ᱠᱟᱹᱢᱤ ᱠᱚ ᱠᱚᱨᱟᱣᱮᱫ ᱠᱟᱱᱟ᱾ ᱚᱸᱰᱮᱱ ᱢᱩᱠᱷᱤᱭᱟᱹ ᱢᱚᱱᱛᱨᱤ ᱱᱚᱣᱟ ᱵᱮᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱱᱤᱢᱱᱚ ᱪᱟᱯ ᱚᱠᱠᱷᱚ ᱨᱮᱠᱷᱟ ᱟᱨ ᱵᱚᱝᱜᱳᱯ ᱥᱟᱢᱩᱫ ᱠᱷᱚᱱ ᱟᱢᱫᱟ ᱯᱚᱨᱤᱢᱟᱱ ᱛᱮ ᱡᱚᱞᱤᱭᱚ ᱵᱟᱥᱯᱚ ᱵᱚᱞᱚᱜ ᱠᱟᱱᱛᱮ ᱯᱚᱱᱚᱛ ᱨᱮ ᱛᱮᱦᱮᱧ ᱜᱟᱯᱟ ᱠᱚᱭᱮᱠ ᱫᱤᱱ ᱦᱟᱫᱟᱨ ᱦᱚᱭ ᱢᱮᱥᱟᱛᱮ ᱡᱷᱤᱲᱤᱠ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱵᱟᱰᱟᱭ ᱟᱠᱟᱱᱟ᱾ ᱵᱮᱥ ᱠᱤᱪᱷᱩ ᱡᱟᱭᱜᱟ ᱨᱮᱫᱚ ᱟᱨᱮᱞ ᱢᱮᱥᱟᱛᱮ ᱥᱮᱨᱢᱟ ᱡᱟᱹᱲᱤ ᱦᱚᱸ ᱦᱩᱭ ᱫᱟᱲᱮᱭᱟᱜᱼᱟ᱾ ᱪᱮᱱᱱᱟᱭ ᱨᱮᱭᱟᱜ M.A. Chidambaram stadium ᱨᱮ ᱛᱮᱦᱮᱧ IPL cricket match ᱨᱮ ᱪᱮᱱᱱᱟᱭ ᱥᱩᱯᱟᱨ ᱠᱤᱝᱥ ᱟᱨ ᱯᱟᱧᱡᱟᱵᱽ ᱠᱤᱝᱥ ᱠᱤᱱ ᱧᱟᱯᱟᱢ ᱟᱠᱟᱱᱟ᱾ ᱛᱟᱨᱟᱥᱤᱧ 5 ᱴᱟᱲᱟᱝ 10 ᱴᱤᱲᱤᱡ ᱫᱷᱟᱹᱵᱤᱡ ᱛᱮ ᱪᱮᱱᱱᱟᱭ ᱥᱩᱯᱟᱨ ᱠᱤᱝᱥ ᱫᱚ 19 ᱳᱵᱷᱟᱨ ᱨᱮ 3 ᱩᱭᱠᱮᱴ ᱯᱩᱪᱩᱡ 185 ᱠᱚ ᱨᱟᱱ ᱟᱠᱟᱫᱟ᱾ ᱛᱮᱦᱮᱧ ᱟᱨ ᱢᱤᱫᱴᱟᱝ ᱢᱮᱪ ᱨᱮᱫᱚ ᱢᱩᱢᱵᱟᱭ ᱤᱱᱰᱤᱭᱟᱱᱥ ᱟᱨ ᱨᱟᱡᱚᱥᱛᱷᱟᱱ ᱨᱚᱭᱟᱞᱥ ᱠᱤᱱ ᱧᱟᱯᱟᱢᱟ᱾ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ ᱥᱮᱫ ᱛᱮ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱚᱱᱚᱞᱤᱭᱟᱹ ᱥᱟᱹᱫᱷᱩ ᱨᱟᱢᱪᱟᱸᱫᱽ ᱢᱩᱨᱢᱩ ᱵᱟᱵᱚᱛ ᱛᱷᱩᱛᱤ, ᱛᱷᱩᱛᱤᱭᱮᱫᱟᱭ ᱥᱚᱪᱤᱱ ᱢᱟᱱᱰᱤ᱾ ᱥᱟᱹᱫᱷᱩ ᱨᱟᱢᱪᱟᱸᱫᱽ ᱢᱩᱨᱢᱩ ᱵᱟᱠᱷᱨᱟᱛᱮ ᱜᱟᱞᱢᱟᱨᱟᱣ ᱥᱮ ᱪᱟᱨᱪᱟ ᱢᱟᱲᱟᱝ ᱨᱮ ᱵᱟᱲᱟᱭ ᱞᱮᱠ ᱠᱟᱱᱟ ᱡᱮ ᱟᱡ ᱫᱚ ᱚᱠᱟ ᱚᱠᱛᱚ ᱨᱮᱱ ᱦᱚᱲᱮ ᱛᱟᱦᱮᱸ ᱠᱟᱱᱟ ᱟᱨ ᱩᱱ ᱡᱚᱦᱚᱜ ᱟᱹᱫᱤᱵᱟᱹᱥᱤ ᱥᱟᱱᱛᱟᱲ ᱵᱤᱨᱟᱹᱫᱟᱹᱞᱤ ᱠᱚᱣᱟᱜ ᱟᱲᱮ ᱯᱟᱥᱮ ᱨᱮᱱᱟᱜ ᱚᱵᱚᱥᱛᱟ, ᱢᱮᱱᱫᱚ ᱥᱟᱶᱛᱟ ᱟᱹᱨᱤ ᱥᱮ ᱥᱚᱢᱟᱡᱽ ᱱᱤᱛᱤ, ᱠᱟᱹᱣᱰᱤ ᱟᱹᱨᱤ ᱥᱮ ᱚᱨᱛᱷᱚᱱᱳᱭᱛᱤᱠ ᱟᱨ ᱨᱟᱡᱽ ᱟᱹᱨᱤ ᱥᱮ ᱨᱟᱡᱽᱱᱳᱭᱛᱤᱠ ᱫᱚᱥᱟ ᱜᱮ ᱵᱟᱝ ᱪᱮᱫ ᱞᱮᱠᱟ ᱛᱟᱦᱮᱸ ᱠᱟᱱᱟ᱾ ᱡᱟᱦᱟᱸ ᱚᱠᱛᱚ ᱨᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱩᱰᱟᱹᱝ ᱜᱮ ᱥᱤᱠᱷᱱᱟᱹᱛ ᱫᱟᱲᱮ ᱦᱟᱢᱮᱴ ᱠᱟᱛᱮ ᱠᱚᱞᱚᱢ ᱥᱟᱵ ᱠᱟᱛᱮ ᱚᱞ ᱛᱚᱞᱮ ᱫᱷᱩᱨᱟᱹᱣ ᱞᱮᱱᱟᱭ, ᱩᱱᱫᱚ ᱥᱟᱱᱛᱟᱲ ᱵᱤᱨᱟᱹᱫᱟᱹᱞᱤ ᱠᱚ ᱢᱩᱫᱽᱨᱮ ᱚᱞᱚᱜ ᱯᱚᱲᱦᱚᱱ ᱥᱮᱬᱟ ᱠᱟᱛᱮ ᱢᱟᱨᱟᱝ ᱟᱨ ᱢᱟᱲᱟᱝ ᱟᱠᱟᱱ ᱦᱚᱲ ᱫᱚ ᱞᱮᱠᱷᱟ ᱡᱚᱠᱷᱟ ᱥᱩᱢᱩᱝ ᱜᱮᱠᱚ ᱛᱟᱦᱮᱸ ᱠᱟᱱᱟ᱾ ᱟᱹᱛᱩ ᱫᱤᱥᱚᱢ ᱴᱚᱞᱟ ᱯᱟᱲᱟ ᱠᱚᱨᱮ ᱥᱟᱱᱛᱟᱲ ᱥᱚᱢᱟᱡᱽ ᱥᱟᱶᱛᱟ ᱠᱚᱨᱮᱱᱟᱜ ᱟᱹᱱ ᱟᱹᱨᱤ ᱨᱤᱦᱤᱴ ᱛᱚᱱᱚᱞ ᱵᱷᱩᱭᱞᱚ ᱥᱮᱫ ᱢᱚᱦᱰᱟ ᱞᱮᱱᱟ᱾ ᱦᱚᱲ ᱠᱚ ᱟᱯᱲᱮᱭᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱪᱮᱛᱟᱱ ᱯᱟᱹᱛᱭᱟᱹᱣ ᱟᱫ ᱠᱟᱛᱮ ᱮᱴᱟᱜ ᱫᱷᱚᱨᱚᱢ ᱥᱮᱫ ᱠᱚ ᱢᱚᱦᱰᱟ ᱞᱮᱱ ᱛᱟᱦᱮᱸᱫ ᱠᱟᱱᱟ᱾ ᱨᱟᱡᱽᱟᱹᱨᱤ ᱨᱮᱱᱟᱜ ᱡᱳᱲᱳ ᱦᱟᱛᱟᱣ ᱨᱮ ᱵᱟᱝ ᱠᱚ ᱥᱮᱞᱮᱫ ᱫᱟᱲᱮᱭᱟᱜ ᱠᱟᱱ ᱛᱟᱦᱮᱸᱫ ᱠᱟᱱᱟ᱾ ᱤᱝᱨᱮᱡᱽ ᱥᱟᱦᱮᱵᱽ ᱟᱨ ᱢᱚᱦᱟᱡᱚᱱ ᱠᱚᱣᱟᱜ ᱥᱟᱥᱮᱛ ᱠᱚᱪᱞᱚᱱ ᱨᱮᱱᱟᱜ ᱚᱨᱥᱚᱝ ᱡᱚᱛᱚᱢ ᱦᱚᱲ ᱴᱷᱮᱱ ᱯᱟᱲᱟᱣ ᱞᱮᱱᱟ᱾ ᱯᱷᱩᱨᱜᱟᱹᱞ ᱞᱟᱹᱲᱦᱟᱹᱭ ᱨᱮ ᱥᱟᱱᱛᱟᱲ ᱠᱚᱦᱚᱸ ᱟᱹᱦᱤᱵᱟᱹᱵᱤ ᱨᱮᱠᱚ ᱛᱟᱦᱮᱸ ᱞᱮᱱᱟ᱾ ᱢᱮᱱ ᱞᱮᱠᱷᱟᱱ ᱢᱮᱱ ᱜᱟᱱᱚᱜᱼᱟ, ᱥᱟᱱᱟᱢ ᱞᱮᱠᱟᱱ ᱢᱤᱫ ᱰᱟᱢᱟᱰᱳᱞ ᱚᱵᱚᱥᱛᱷᱟ ᱨᱮᱱᱟᱜ ᱦᱚᱭ ᱵᱟᱱᱰᱩ ᱥᱟᱢᱟᱝ ᱫᱟᱯᱨᱟᱢ ᱥᱮᱴᱮᱨ ᱨᱮᱱᱟᱜ ᱟᱜᱟᱢ ᱟᱦᱞᱟ ᱛᱟᱨᱟᱥ ᱛᱟᱨᱥᱮ ᱢᱩᱦᱤᱢ ᱦᱮᱡ ᱥᱮᱴᱮᱨ ᱞᱮᱱᱟ᱾ ᱚᱱᱠᱟᱱ ᱫᱚᱥᱟ ᱨᱮ ᱥᱟᱹᱫᱷᱩ ᱨᱟᱢᱪᱟᱸᱫᱽ ᱢᱩᱨᱢᱩ ᱟᱡᱟᱜ ᱦᱟᱢᱮᱴ ᱚᱨᱡᱚᱱ ᱱᱚᱱᱚᱞ ᱰᱚᱜᱽ ᱨᱮᱱᱟᱜ ᱠᱟᱨᱫᱷᱟᱹᱱᱤ ᱫᱟᱲᱮ ᱛᱮ ᱚᱞ ᱛᱚᱞ ᱫᱚᱦᱚ ᱠᱟᱛᱮ ᱥᱟᱱᱛᱟᱲ ᱥᱟᱶᱛᱟ ᱥᱚᱢᱟᱡᱽ, ᱡᱟᱹᱛᱤ ᱯᱟᱹᱨᱤᱥ, ᱞᱟᱭᱼᱞᱟᱠᱪᱟᱨ, ᱟᱹᱨᱤᱪᱟᱹᱞᱤ, ᱯᱟᱹᱨᱥᱤ ᱥᱟᱶᱦᱮᱫ, ᱚᱞ ᱵᱮᱞ, ᱜᱟᱜ ᱜᱟᱵᱟᱱ ᱠᱟᱛᱮ ᱡᱟᱦᱟᱸᱭ ᱫᱚᱦᱚ ᱦᱚᱴᱚ ᱟᱠᱟᱫᱟᱭ, ᱚᱱᱟ ᱠᱚ ᱩᱭᱦᱟᱹᱨ ᱵᱷᱟᱹᱵᱤᱛ ᱞᱮᱠᱷᱟᱱ ᱥᱟᱹᱨᱤᱜᱮ ᱦᱟᱦᱟᱲᱟ ᱟᱴᱠᱟᱨᱚᱜᱼᱟ᱾ ᱩᱱᱤ ᱫᱚ ᱥᱟᱱᱛᱟᱲ ᱥᱟᱶᱦᱮᱫ ᱨᱤᱢᱤᱞ ᱨᱮ ᱡᱟᱭᱡᱩᱜᱽ ᱞᱟᱹᱜᱤᱫ ᱵᱷᱩᱨᱠᱟᱹ ᱤᱯᱤᱞ ᱞᱮᱠᱟ ᱰᱤᱜᱽ ᱰᱤᱜᱽ ᱢᱟᱨᱥᱟᱞ ᱞᱮᱠᱟ ᱜᱮᱭ ᱛᱟᱦᱮᱱᱟᱭ᱾ ᱟᱡᱟᱜ ᱚᱞ ᱛᱚᱞ ᱱᱤᱛ ᱦᱟᱹᱵᱤᱡ ᱡᱟᱦᱟᱸ ᱧᱟᱢ ᱟᱠᱟᱱᱟ, ᱚᱱᱟ ᱨᱮᱱᱟᱜ ᱟᱭᱢᱟ ᱦᱟᱹᱴᱤᱧ ᱛᱟᱞᱟᱛᱮ ᱱᱚᱣᱟ ᱫᱷᱟᱹᱨᱛᱤ ᱯᱩᱨᱤ ᱨᱮᱱᱟᱜ ᱥᱟᱱᱟᱢ ᱯᱟᱦᱴᱟ ᱚᱲᱮ ᱚᱲᱯᱟᱛ, ᱜᱟᱹᱦᱤᱨ ᱟᱹᱠᱤᱞ, ᱩᱭᱦᱟᱹᱨ ᱵᱷᱟᱹᱵᱤᱛ, ᱦᱩᱫᱤᱥ ᱫᱤᱥᱟᱹ ᱨᱮᱱᱟᱜ ᱠᱟᱨᱫᱷᱟᱹᱱᱤ ᱛᱮ ᱥᱟᱱᱛᱟᱲ ᱡᱟᱹᱛᱤᱭᱟᱜ ᱥᱟᱶᱦᱮᱫ ᱵᱟᱜᱽᱣᱟᱱ ᱦᱟᱹᱞᱤ ᱦᱟᱹᱨᱭᱟᱹᱲ ᱞᱤᱞᱤ ᱵᱤᱪᱷᱤ ᱫᱟᱞᱟᱭ ᱫᱟᱞᱟᱭ ᱥᱟᱡᱟᱣ ᱥᱟᱯᱲᱟᱣ ᱵᱟᱦᱟ ᱰᱟᱹᱞᱤᱡ ᱥᱟᱱᱟᱢ ᱠᱚ ᱞᱟᱹᱜᱤᱫ ᱟᱸᱡᱽᱞᱮ ᱪᱟᱞ ᱦᱚᱴᱚ ᱟᱠᱟᱫᱟᱭ᱾ ᱥᱟᱹᱫᱷᱩ ᱨᱟᱢᱪᱟᱸᱫᱽ ᱢᱩᱨᱢᱩ ᱫᱚ ᱥᱟᱱᱛᱟᱲ ᱥᱟᱶᱦᱮᱫ ᱨᱮᱱᱟᱜ ᱟᱭᱢᱟ ᱯᱟᱦᱴᱟ ᱞᱟᱲᱪᱟᱲ ᱠᱟᱛᱮ ᱡᱟᱦᱟᱸ ᱱᱤᱯᱷᱩᱴ ᱪᱤᱛᱟᱹᱨ ᱡᱷᱟᱞᱠᱟᱣ ᱠᱟᱛᱮ ᱥᱟᱵ ᱨᱟᱠᱟᱵ ᱨᱮᱱᱟᱜ ᱨᱤᱠᱟᱹ ᱞᱮᱫᱟᱭ, ᱚᱱᱟ ᱠᱚᱫᱚ ᱦᱩᱭᱩᱜ ᱠᱟᱱᱟ ᱥᱮᱨᱮᱧ ᱯᱟᱦᱴᱟ ᱛᱮ ᱥᱟᱹᱨᱤ ᱫᱷᱚᱨᱚᱢ ᱥᱮᱨᱮᱧ, ᱚᱱᱚᱬᱦᱮ ᱯᱟᱦᱴᱟ ᱛᱮ ᱚᱞ ᱫᱚᱦᱚ ᱚᱱᱚᱬᱦᱮ, ᱵᱤᱱᱛᱤ ᱯᱟᱦᱴᱟ ᱛᱮ ᱞᱤᱴᱟᱹ ᱜᱚᱰᱮᱛ ᱡᱚᱢᱥᱤᱢ ᱵᱤᱱᱛᱤ, ᱥᱟᱥᱛᱚᱨ ᱠᱟᱛᱷᱟ ᱟᱨ ᱵᱟᱠᱷᱮᱲ ᱯᱟᱦᱴᱟ ᱛᱮ ᱤᱥᱨᱚᱲ, ᱞᱟᱭᱼᱞᱟᱠᱪᱟᱨ ᱥᱤᱨᱡᱚᱱ ᱠᱟᱛᱷᱟ, ᱜᱟᱭᱟᱱ, ᱱᱟᱴᱚᱠ, ᱠᱷᱮᱞᱳᱸᱰ ᱥᱮ ᱰᱨᱟᱢᱟ ᱯᱟᱦᱴᱟ ᱛᱮ ᱥᱚᱝᱥᱟᱨ ᱯᱷᱮᱱ, ᱫᱷᱚᱨᱚᱢ ᱯᱟᱦᱴᱟ ᱛᱮ ᱥᱟᱹᱨᱤ ᱫᱷᱚᱨᱚᱢ, ᱟᱠᱷᱚᱨ ᱦᱚᱨᱚᱯ ᱞᱤᱯᱤ ᱯᱟᱦᱴᱟ ᱛᱮ ᱢᱚᱸᱡᱽ ᱫᱷᱟᱸᱫᱮᱨ ᱟᱸᱠ, ᱟᱨᱦᱚᱸ ᱟᱭᱢᱟ ᱮᱢᱟᱱ ᱮᱢᱟᱱ ᱱᱟᱯᱟᱭ ᱠᱟᱛᱷᱟ ᱠᱚᱨᱮᱱᱟᱜ ᱩᱯᱨᱩᱢ ᱧᱟᱢᱚᱜᱼᱟ᱾ ᱥᱟᱹᱫᱷᱩ ᱨᱟᱢᱪᱟᱸᱫᱽ ᱢᱩᱨᱢᱩ ᱟᱡ ᱵᱟᱵᱟᱣᱟᱜ ᱧᱩᱛᱩᱢ ᱫᱚ ᱢᱳᱦᱚᱱ ᱢᱩᱨᱢᱩ ᱟᱨ ᱮᱸᱜᱟᱛ ᱛᱮᱫᱟᱜ ᱧᱩᱛᱩᱢ ᱫᱚ ᱠᱩᱱᱤ ᱢᱮᱱᱛᱮ ᱵᱟᱲᱟᱭ ᱧᱟᱢᱚᱜᱼᱟ᱾ ᱟᱡᱟᱜ ᱡᱟᱱᱟᱢ ᱢᱟᱹᱦᱤᱛ ᱤᱫᱤ ᱠᱟᱛᱮ ᱨᱟᱯᱟᱪᱟᱜ ᱢᱮᱱᱟᱜ ᱨᱮᱦᱚᱸ, ᱟᱡᱟᱜ ᱚᱞ ᱨᱟᱢᱪᱟᱸᱫᱽ ᱡᱤᱭᱟᱹᱣ ᱚᱱᱚᱬᱦᱮ ᱨᱮ ᱧᱟᱢᱚᱜᱼᱟ, ᱡᱮᱞᱮᱠᱟ, 1906 ᱥᱟᱞᱮ ᱤᱝᱨᱮᱡᱤ ᱛᱮ ᱦᱩᱭᱩᱜ, ᱩᱱ ᱠᱷᱚᱱ ᱜᱮ ᱤᱧ ᱫᱚ ᱦᱟᱞᱮ ᱚᱞᱚᱜ ᱨᱮᱫᱚᱧ ᱵᱟᱹᱭᱩᱜ, ᱛᱟᱦᱮᱸ ᱞᱮᱱᱟ ᱤᱧᱟᱜ ᱩᱢᱮᱨ ᱩᱱ ᱫᱚ 8 ᱵᱚᱪᱷᱚᱨ, ᱟᱹᱰᱤ ᱜᱮᱛᱤᱧ ᱚᱞᱚᱜ ᱨᱮᱣᱟᱡᱽ ᱵᱟᱹᱱᱩᱜ ᱛᱤᱧᱟ ᱫᱷᱚᱪᱚᱨ᱾ ᱱᱚᱣᱟ ᱞᱮᱠᱟᱛᱮ ᱦᱤᱥᱟᱹᱵ ᱧᱟᱢᱚᱜᱼᱟ, ᱩᱱᱤ ᱫᱚ ᱤᱝᱨᱮᱡᱤ 1898 ᱥᱮᱨᱢᱟ ᱨᱮᱱᱟᱜ 29 ᱵᱟᱝᱠᱷᱟᱱ 30 ᱮᱯᱨᱤᱞ ᱟᱨ ᱵᱟᱝᱞᱟ ᱫᱚ 1305 ᱥᱟᱞ ᱨᱮᱱᱟᱜ 16 ᱵᱟᱹᱭᱥᱟᱹᱠᱷ ᱠᱟᱱ ᱛᱟᱭᱟ᱾ ᱟᱫᱚᱢ ᱠᱚ ᱫᱚ ᱢᱮᱱ ᱟᱠᱚ 1897 ᱥᱮᱨᱢᱟ ᱮᱯᱨᱤᱞ ᱪᱟᱸᱫᱚ ᱟᱨ ᱵᱟᱝᱞᱟ ᱫᱚ 1304 ᱨᱮᱱᱟᱜ 16 ᱵᱟᱹᱭᱥᱟᱹᱠᱷ ᱢᱮᱱᱟᱜᱼᱟ᱾ ᱩᱱᱤᱭᱟᱜ ᱜᱩᱡᱩᱜ ᱢᱟᱹᱦᱤᱛ ᱫᱚ ᱤᱝᱨᱮᱡᱤ 1954 ᱥᱮᱨᱢᱟ ᱨᱮᱱᱟᱜ 15 ᱰᱤᱥᱮᱢᱵᱚᱨ ᱟᱨ ᱵᱟᱝᱞᱟ ᱫᱚ 1361 ᱥᱟᱞ ᱨᱮᱭᱟᱜ 29 ᱟᱜᱷᱟᱲ ᱢᱮᱱᱛᱮ ᱵᱟᱲᱟᱭ ᱟᱠᱟᱱᱟ᱾ ᱩᱱᱤ ᱫᱚ ᱟᱛᱳ ᱥᱠᱩᱞ ᱨᱮ ᱱᱤᱢᱱᱚ ᱥᱮ ᱢᱤᱫ ᱡᱚᱦᱚᱜ ᱟᱨ ᱩᱪᱪᱚ ᱥᱮ ᱵᱟᱨ ᱡᱚᱦᱚᱜ ᱯᱟᱲᱦᱟᱣ ᱯᱩᱨᱟᱹᱣ ᱠᱟᱛᱮ ᱢᱤᱰᱤᱞ ᱥᱠᱩᱞ ᱢᱮᱱᱫᱚ ᱵᱷᱤᱢᱯᱩᱨ ᱥᱟᱱᱛᱟᱞ ᱢᱤᱥᱚᱱ ᱥᱠᱩᱞ ᱨᱮ ᱢᱚᱫᱽᱫᱷᱚ ᱵᱟᱝᱞᱟ ᱚᱞᱚᱜ ᱠᱟᱹᱢᱤ ᱯᱩᱨᱟᱹᱣ ᱞᱮᱫᱟᱭ᱾ ᱟᱡᱟᱜ ᱡᱟᱱᱟᱢ ᱟᱛᱳ ᱫᱚ ᱠᱟᱢᱟᱨᱵᱟᱸᱫᱤ, ᱥᱤᱞᱫᱟᱹ, ᱛᱷᱟᱱᱟ ᱫᱚ ᱵᱤᱱᱯᱩᱨ ᱟᱨ ᱡᱮᱞᱟ ᱫᱚ ᱩᱱ ᱡᱚᱦᱚᱜ ᱫᱚ ᱢᱮᱫᱽᱱᱤᱯᱩᱨ, ᱱᱤᱛᱚᱜ ᱫᱚ ᱡᱷᱟᱲᱜᱨᱟᱢ ᱟᱠᱟᱱᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱟᱱᱛᱟᱲᱤ ᱥᱟᱶᱦᱮᱫ ᱨᱮ ᱟᱭᱢᱟ ᱮᱱᱮᱢ ᱠᱚ ᱢᱩᱫᱽᱨᱮ ᱛᱮᱦᱮᱧ ᱫᱚ ᱟᱡᱟᱜ ᱜᱟᱭᱟᱱ ᱵᱟᱠᱷᱨᱟ ᱜᱟᱞᱚᱪ ᱥᱟᱛᱟᱢ ᱢᱮᱱᱛᱮ ᱴᱷᱟᱹᱣᱠᱟᱹ ᱟᱠᱟᱱ ᱛᱮ ᱚᱱᱟ ᱯᱟᱦᱴᱟ ᱜᱮ ᱛᱩᱱᱠᱷᱤ ᱛᱚᱞᱟᱥ ᱛᱚᱡᱽᱵᱤᱡ ᱥᱮᱫ ᱞᱟᱦᱟ ᱞᱮᱠ ᱠᱟᱱᱟ᱾ ᱟᱡᱟᱜ ᱚᱞ ᱜᱟᱭᱟᱱ ᱦᱤᱥᱟᱹᱵ ᱛᱮ ᱠᱷᱟᱹᱞᱤ ᱥᱚᱝᱥᱟᱨ ᱯᱷᱮᱸᱫᱽ ᱨᱮᱱᱟᱜ ᱜᱮ ᱩᱯᱨᱩᱢ ᱧᱟᱢᱚᱜᱼᱟ᱾ ᱱᱚᱣᱟ ᱜᱟᱭᱟᱱ ᱫᱚ ᱠᱚᱲᱟ ᱠᱚᱣᱟᱜ 43 ᱟᱨ ᱠᱩᱲᱤ ᱠᱚᱣᱟᱜ 10, ᱡᱚᱛᱚᱢ ᱠᱚᱛᱮ 53 ᱦᱚᱲᱟᱜ ᱪᱩᱨᱤᱛ ᱢᱮᱱᱟᱜᱼᱟ᱾ ᱩᱱ ᱚᱠᱛᱚ ᱩᱱᱟᱹᱜ ᱦᱚᱲᱟᱜ ᱪᱩᱨᱤᱛ ᱛᱟᱞᱟᱛᱮ ᱜᱟᱭᱟᱱ ᱚᱞ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱟᱹᱰᱤ ᱢᱟᱨᱟᱝ ᱮᱱᱮᱢ ᱠᱟᱱ ᱛᱟᱭᱟ᱾ ᱢᱟᱱᱣᱟᱨᱤ ᱥᱟᱶᱛᱟ ᱨᱮᱱ ᱥᱟᱱᱟᱢ ᱦᱚᱲᱟᱜ ᱠᱟᱛᱷᱟ, ᱢᱮᱱᱫᱚ ᱨᱟᱡᱟ, ᱢᱚᱦᱟᱨᱟᱡᱟ, ᱨᱮᱸᱜᱮᱡ ᱠᱤᱥᱟᱹᱲ, ᱪᱟᱹᱥᱤ ᱵᱟᱹᱥᱤ, ᱠᱟᱨᱠᱷᱟᱱᱟ ᱨᱮ ᱠᱟᱹᱢᱤ ᱦᱚᱲ, ᱫᱮᱥ ᱫᱩᱱᱤᱭᱟᱹ ᱫᱟᱬᱟᱱ ᱦᱚᱲ, ᱢᱟᱛᱟᱞ ᱦᱚᱲ, ᱥᱟᱹᱫᱷᱩ ᱦᱚᱲ, ᱵᱚᱠᱟ ᱠᱷᱮᱯᱟ ᱦᱚᱲ, ᱠᱳᱢᱲᱳ ᱰᱟᱠᱟᱛ, ᱴᱩᱣᱟᱹᱨ ᱜᱤᱫᱽᱨᱟᱹ, ᱦᱩᱫᱤᱥ, ᱵᱚᱸᱜᱟ ᱵᱩᱨᱩ ᱴᱷᱟᱹᱠᱩᱨ ᱦᱚᱲ, ᱜᱟᱛᱮ ᱠᱚᱲᱟ ᱠᱩᱲᱤ, ᱜᱩᱛᱤ ᱠᱟᱹᱲᱢᱤ, ᱜᱤᱫᱽᱨᱟᱹ ᱯᱤᱫᱽᱨᱟᱹ, ᱢᱚᱱᱛᱨᱤ, ᱠᱟᱨᱡᱤ, ᱡᱚᱫᱷᱟ, ᱥᱮᱱᱟᱯᱚᱛᱤ, ᱢᱟᱹᱡᱷᱤ, ᱡᱚᱜᱽ ᱢᱟᱹᱡᱷᱤ, ᱨᱟᱡᱽ ᱨᱟᱱᱤ, ᱨᱟᱡᱽ ᱦᱚᱯᱚᱱ ᱮᱨᱟ, ᱨᱟᱡᱽ ᱦᱚᱯᱚᱱ, ᱟᱛᱳ ᱠᱩᱲᱤ ᱠᱚᱨᱮᱱ ᱢᱩᱴᱷᱩ ᱮᱱᱮᱡ ᱠᱚᱲᱟ ᱠᱩᱲᱤ, ᱠᱤᱥᱟᱹᱲ ᱮᱨᱟ, ᱢᱟᱹᱡᱷᱤ ᱮᱨᱟ, ᱢᱮᱱᱫᱚ ᱥᱟᱱᱟᱢ ᱞᱮᱠᱟᱱ ᱦᱚᱲᱟᱜ ᱠᱟᱛᱷᱟᱭ ᱚᱞ ᱟᱠᱟᱫᱟ᱾ ᱞᱟᱹᱭ ᱜᱟᱱᱚᱜᱼᱟ ᱡᱮ ᱱᱩᱱ ᱢᱟᱨᱟᱝ ᱫᱷᱟᱹᱨᱛᱤ ᱵᱟᱫᱟᱞ ᱛᱮ ᱢᱤᱫᱴᱟᱝ ᱦᱩᱰᱤᱧ ᱫᱷᱟᱹᱨᱛᱤ ᱜᱷᱟᱨᱚᱸᱡᱽ ᱨᱮᱱᱟᱜ ᱨᱩᱯ ᱪᱤᱛᱟᱹᱨ ᱜᱮ ᱥᱟᱵ ᱨᱟᱠᱟᱵ ᱟᱠᱟᱫᱟᱭ᱾ ᱟᱸᱡᱚᱢᱚᱜᱼᱟ ᱡᱮ ᱥᱟᱹᱫᱷᱩ ᱨᱟᱢᱪᱟᱸᱫᱽ ᱢᱩᱨᱢᱩ ᱡᱤᱣᱤᱫ ᱛᱟᱦᱮᱱ ᱨᱮᱜᱮ ᱡᱷᱟᱲᱜᱨᱟᱢ ᱡᱮᱞᱟ ᱨᱮᱱᱟᱜ ᱵᱤᱱᱯᱩᱨ 1 ᱱᱚᱢᱵᱚᱨ, 2 ᱱᱚᱢᱵᱚᱨ ᱵᱞᱚᱠ ᱨᱮᱭᱟᱜ ᱟᱭᱢᱟ ᱟᱛᱳ, ᱢᱮᱱᱫᱚ ᱡᱟᱹᱴᱤᱭᱟᱹᱲᱟ, ᱜᱚᱱᱰᱟᱯᱟᱞ, ᱥᱟᱦᱲᱤ, ᱠᱩᱲᱪᱤᱵᱚᱱᱤ, ᱠᱮᱥᱚᱨᱯᱩᱨ, ᱫᱷᱩᱞᱤᱭᱟᱹᱯᱟᱲᱟ ᱮᱢᱟᱱ ᱟᱛᱳ ᱠᱚᱨᱮ ᱥᱚᱝᱥᱟᱨ ᱯᱷᱮᱱ ᱫᱚ ᱩᱫᱩᱜ ᱞᱮᱱᱟ᱾ ᱪᱟᱢᱯᱟᱱᱟᱜᱟᱨ ᱠᱤᱥᱠᱩ ᱨᱟᱯᱟᱡᱽ ᱢᱚᱱᱮ ᱨᱮᱱᱟᱜ ᱠᱟᱛᱷᱟ ᱞᱟᱹᱭ ᱯᱟᱥᱱᱟᱣ ᱛᱟᱞᱟᱛᱮ ᱥᱚᱝᱥᱟᱨ ᱯᱷᱮᱱ ᱜᱟᱭᱟᱱ ᱮᱛᱚᱦᱚᱵ ᱟᱠᱟᱱᱟ᱾ ᱚᱱᱟᱛᱮ ᱥᱚᱢᱟᱡᱽ ᱯᱷᱮᱱ ᱥᱮ ᱚᱱᱠᱟᱱ ᱯᱷᱮᱱ ᱵᱟᱝ ᱢᱮᱱ ᱠᱟᱛᱮ ᱥᱚᱝᱥᱟᱨ ᱯᱷᱮᱱ ᱧᱩᱛᱩᱢ ᱫᱚ ᱟᱹᱰᱤ ᱜᱮ ᱡᱚᱛᱷᱟᱛ ᱞᱮᱠᱟᱛᱮ ᱦᱩᱭ ᱟᱠᱟᱱᱟ᱾ ᱱᱚᱣᱟ ᱯᱷᱮᱱ ᱨᱮ ᱵᱟᱨᱭᱟ ᱜᱟᱲ ᱢᱮᱱᱫᱚ ᱪᱟᱢᱯᱟ ᱜᱟᱲ ᱟᱨ ᱟᱡᱚᱫᱤᱭᱟᱹ ᱜᱟᱲ ᱠᱟᱛᱷᱟ ᱧᱮᱞ ᱟᱸᱡᱚᱢ ᱟᱠᱟᱱ ᱨᱮᱦᱚᱸ, ᱠᱷᱮᱨᱣᱟᱞ ᱥᱚᱢᱟᱡᱽ ᱨᱮᱱᱟᱜ ᱟᱦᱞᱟ ᱯᱟᱹᱴᱩᱵ ᱟᱠᱟᱱ ᱨᱮᱦᱚᱸ, ᱚᱱᱟ ᱵᱟᱨᱭᱟ ᱜᱟᱲ ᱨᱮᱱ ᱨᱟᱡᱽ, ᱢᱟᱹᱡᱷᱤ, ᱯᱟᱨᱟᱱᱤᱠ, ᱟᱛᱳ ᱦᱚᱲ ᱮᱢᱟᱱ ᱠᱚ ᱟᱠᱚᱣᱟᱜ ᱠᱟᱹᱭ ᱠᱚ ᱜᱩᱜᱩ ᱠᱟᱛᱮ ᱫᱚᱨᱵᱟᱨ ᱨᱮᱠᱚ ᱥᱮᱴᱮᱨ ᱟᱠᱟᱱᱟ᱾ ᱠᱟᱹᱦᱱᱤ ᱨᱮᱭᱟᱜ ᱪᱤᱛᱟᱹᱨ ᱨᱮ ᱢᱟᱱᱰᱤ ᱠᱤᱥᱟᱹᱬ ᱠᱚᱭᱤᱡ ᱰᱤᱸᱜᱚᱨ ᱠᱚᱲᱟ, ᱠᱤᱥᱠᱩ ᱨᱟᱡᱽ ᱠᱚᱭᱤᱡ ᱪᱷᱤᱸᱜᱟᱹᱞ ᱦᱚᱯᱚᱱ ᱮᱨᱟ ᱪᱮᱛᱟᱱ ᱵᱮᱵᱟᱹᱲᱤᱡ ᱩᱫᱩᱜ ᱟᱠᱟᱱᱟ᱾ ᱱᱚᱣᱟ ᱛᱮᱫᱚ ᱥᱚᱢᱟᱡᱽ ᱢᱩᱫᱷᱩᱱ ᱠᱷᱟᱢ ᱠᱷᱩᱱᱴᱤ ᱛᱤᱸᱜᱩ ᱠᱮᱴᱮᱡ ᱨᱮᱱᱟᱜ ᱢᱤᱫ ᱟᱹᱨᱤ ᱞᱮᱠᱟᱛᱮ ᱥᱚᱫᱚᱨ ᱟᱠᱟᱱᱟ᱾ ᱱᱟᱲᱟ ᱯᱤᱲᱟᱹ ᱮᱛᱚᱢ ᱠᱚᱭᱮ ᱨᱮ ᱠᱚᱵᱤ ᱠᱟᱛᱷᱟ ᱞᱮᱠᱟᱛᱮ ᱪᱚᱞᱚᱜᱟᱜ ᱜᱮ ᱪᱚᱞ ᱟᱨ ᱵᱟᱝ ᱪᱚᱞᱚᱜᱟᱜ ᱠᱚᱫᱚ ᱵᱟᱝ ᱪᱟᱞᱟᱣ ᱜᱮ ᱦᱩᱫᱤᱥ ᱫᱤᱥᱟᱹ ᱞᱮᱠ ᱨᱮᱱᱟᱜ ᱰᱟᱦᱟᱨ ᱛᱮ ᱛᱟᱲᱟᱢ ᱡᱟᱹᱨᱩᱲᱟ ᱢᱮᱱᱛᱮ ᱥᱟᱹᱵᱩᱫ ᱟᱠᱟᱱᱟ᱾ ᱠᱤᱥᱠᱩ ᱨᱟᱡᱽ ᱚᱯᱚᱢᱟᱱ, ᱞᱟᱡᱟᱣ, ᱢᱚᱱᱚᱥᱛᱟᱯ ᱛᱮ ᱚᱱᱛᱚᱨ ᱡᱤᱣᱤ ᱦᱮᱰᱮᱡ ᱟᱠᱟᱱ ᱛᱟᱭᱟ᱾ ᱨᱟᱹᱜᱤ ᱛᱮ ᱦᱚᱲᱢᱚ ᱛᱷᱟᱨ ᱛᱷᱟᱨᱟᱣ ᱟᱠᱟᱱ ᱛᱟᱭᱟ᱾ ᱛᱟᱨᱣᱟᱲᱤ ᱠᱷᱟᱯ ᱨᱮ ᱠᱷᱟᱲ ᱠᱷᱟᱲᱟᱣ ᱟᱠᱟᱱ ᱛᱟᱭᱟ᱾ ᱠᱟᱹᱯᱤ ᱟᱞᱟᱝ ᱥᱟᱠ ᱥᱟᱠ ᱟᱠᱟᱱ ᱛᱟᱭᱟ᱾ ᱥᱟᱨ ᱠᱚᱨᱮᱱᱟᱜ ᱢᱚᱪᱟ ᱞᱚᱢᱚᱨ ᱪᱚᱢᱚᱨ ᱟᱠᱟᱱᱟ᱾ ᱯᱤᱴᱩᱠ ᱛᱟᱨᱣᱟᱲᱤ ᱨᱮᱱᱟᱜ ᱛᱮᱛᱟᱝ ᱟᱨ ᱥᱟᱨ ᱨᱮ ᱢᱮᱞᱚᱜ ᱪᱤᱛᱟᱹᱨ ᱚᱠᱚᱭᱟᱜ ᱡᱤᱣᱤ ᱦᱟᱛᱟᱣ ᱠᱟᱛᱮ ᱛᱤᱨᱯᱤᱛᱚᱜᱼᱟ, ᱩᱱᱤᱭᱟᱜ ᱡᱤᱣᱤ ᱨᱮ ᱦᱮᱸᱫᱮ ᱦᱚᱲᱢᱚ ᱟᱨᱟᱜ ᱯᱷᱟᱹᱠᱲᱟᱹᱜ ᱟᱱ ᱢᱤᱫᱴᱟᱝ ᱢᱟᱨᱟᱝ ᱵᱷᱚᱲᱟ ᱠᱤᱠᱤᱨ ᱪᱮᱬᱮ ᱠᱩᱠᱢᱩ ᱛᱮ ᱧᱮᱞ ᱠᱟᱛᱮ ᱟᱭᱟᱜ ᱵᱤᱯᱚᱫ ᱟᱜᱟᱢ ᱨᱮ ᱵᱩᱡᱷᱟᱹᱣ ᱦᱚᱪᱚ ᱨᱮᱱᱟᱜ ᱟᱹᱱᱟᱹᱭᱠᱟᱹᱣ ᱫᱟᱲᱮ ᱫᱚ ᱠᱚᱵᱤᱭᱟᱜ ᱫᱟᱨᱥᱚᱱᱤᱠ ᱥᱮ ᱩᱭᱦᱟᱹᱨ ᱨᱮᱱᱟᱜ ᱜᱟᱹᱦᱤᱨ ᱪᱤᱱᱦᱟᱹ ᱨᱮᱭᱟᱜ ᱟᱹᱨᱤ ᱩᱫᱩᱜ ᱥᱚᱫᱚᱨ ᱠᱷᱮᱢᱚᱛᱟ ᱜᱮ ᱯᱚᱨᱚᱠ ᱟᱠᱟᱱᱟ᱾ ᱥᱚᱝᱥᱟᱨ ᱯᱷᱮᱱ ᱢᱚᱧᱪᱚ ᱨᱮ ᱨᱟᱡᱽ ᱨᱟᱱᱤ, ᱠᱤᱥᱟᱹᱬ ᱢᱚᱱᱛᱨᱤ, ᱨᱮᱸᱜᱮᱡ ᱦᱚᱲ ᱥᱟᱱᱟᱢ ᱠᱚᱜᱮ ᱧᱮᱞ ᱧᱟᱢ ᱟᱠᱟᱱᱟ ᱠᱚ᱾ ᱠᱟᱹᱱᱟᱹᱭ ᱠᱩᱣᱟᱹᱨ ᱟᱜ ᱛᱤᱨᱭᱳ ᱨᱟᱦᱟᱛᱮ ᱫᱷᱟᱹᱨᱛᱤ ᱥᱟᱱᱟᱢ ᱟᱸᱫᱳᱲ ᱟᱠᱟᱱᱟ᱾ ᱨᱟᱸᱫᱤ ᱵᱤᱫᱤ ᱥᱟᱶᱛᱮ ᱜᱟᱛᱮ ᱠᱩᱲᱤ ᱠᱤᱱᱟᱜ ᱥᱮᱨᱮᱧ ᱨᱟᱦᱟ ᱨᱮᱱᱟᱜ ᱛᱟᱨᱠᱚ ᱛᱮ ᱦᱚᱲᱢᱚ ᱡᱤᱣᱤ ᱩᱞᱟᱹᱴ ᱠᱟᱪᱷᱟᱲ ᱟᱠᱟᱱᱟ᱾ ᱟᱛᱳ ᱠᱩᱲᱤ ᱠᱚᱭᱤᱡ ᱢᱩᱴᱷᱩ ᱫᱟᱹᱢᱤᱭᱟᱹ ᱫᱟᱱ ᱫᱟᱨᱤ ᱛᱮ ᱠᱩᱲᱤ ᱠᱚᱣᱟᱜ ᱨᱟᱹᱥᱠᱟᱹ ᱢᱮᱴᱟᱣ ᱞᱟᱹᱜᱤᱫ ᱨᱚᱭᱫᱟ ᱡᱚᱜᱽ ᱢᱟᱹᱡᱷᱤ ᱦᱮᱸ ᱨᱮᱵᱮᱱ ᱦᱚᱸᱠᱚ ᱧᱟᱢ ᱟᱠᱟᱫᱟ᱾ ᱮᱱᱮᱡ ᱟᱠᱷᱲᱟ ᱨᱮ ᱨᱚᱭᱫᱟ ᱢᱟᱹᱡᱷᱤ ᱠᱟᱛᱷᱟ ᱞᱮᱠᱟᱛᱮ, ᱢᱟᱹᱡᱷᱤ ᱴᱩᱰᱩ ᱠᱚᱲᱟ ᱠᱚ ᱵᱮᱥ ᱞᱮᱠᱟ ᱮᱱᱮᱡ ᱥᱩᱞᱟᱹᱝ ᱡᱚᱝ ᱯᱮ, ᱛᱤ ᱛᱮ ᱛᱤᱭᱳᱜᱟᱜ ᱜᱮ ᱛᱤᱭᱳᱜ ᱯᱮ, ᱵᱟᱱᱟᱜ ᱛᱮᱫᱚ ᱟᱞᱚᱯᱮ ᱵᱟᱠᱩᱵ ᱪᱟᱜᱟᱲᱟ, ᱟᱨ ᱵᱮᱥᱨᱟ ᱠᱩᱲᱤ ᱠᱚ ᱟᱯᱮ ᱦᱚᱸ ᱪᱚᱞᱚᱱᱟᱜ ᱜᱮ ᱪᱚᱞ ᱯᱮ, ᱵᱟᱝ ᱪᱚᱞᱚᱱᱟᱜ ᱫᱚ ᱟᱞᱚᱯᱮ ᱪᱚᱞᱚᱱᱟ᱾ ᱜᱟᱭᱟᱱ ᱥᱮ ᱱᱟᱴᱚᱠ ᱨᱮ ᱥᱟᱱᱟᱢ ᱠᱩᱲᱤ ᱠᱚᱲᱟ ᱠᱚᱣᱟᱜ ᱥᱚᱢᱟᱱ ᱵᱷᱟᱵᱽᱛᱮ ᱴᱷᱟᱶ ᱫᱚ ᱵᱟᱝ ᱧᱟᱢᱚᱜᱼᱟ᱾ ᱮᱱᱦᱚᱸ ᱦᱩᱫᱤᱥᱚᱜᱼᱟ, ᱡᱚᱜᱽ ᱢᱟᱹᱡᱷᱤ ᱮᱨᱟ ᱠᱟᱛᱷᱟ ᱫᱤᱥᱟᱹ ᱦᱮᱡ ᱜᱚᱫᱚᱜᱼᱟ᱾ ᱡᱚᱜᱽ ᱢᱟᱹᱡᱷᱤ ᱮᱨᱟ ᱮᱱᱮᱡ ᱟᱠᱷᱲᱟ ᱨᱮ ᱥᱮᱴᱮᱨ ᱛᱟᱦᱮᱱ ᱠᱷᱟᱱ ᱡᱟᱹᱱᱤᱡ ᱠᱷᱟᱱ ᱮᱱᱮᱡ ᱟᱠᱷᱲᱟ ᱫᱚ ᱵᱟᱹᱲᱛᱤ ᱠᱟᱭᱛᱮ ᱡᱟᱠ ᱡᱚᱢᱚᱠ ᱛᱮ ᱡᱚᱢᱠᱟᱣ ᱠᱚᱜᱼᱟ᱾ ᱢᱮᱱᱠᱷᱟᱱ ᱮᱱᱮᱡ ᱟᱠᱷᱲᱟ ᱨᱮ ᱡᱚᱜᱽ ᱢᱟᱹᱡᱷᱤ ᱮᱨᱟ ᱥᱮᱴᱮᱨ ᱵᱟᱝ ᱛᱟᱦᱮᱱ ᱠᱷᱟᱹᱛᱤᱨ ᱡᱟᱦᱟᱸ ᱵᱟᱲᱟᱭ ᱟᱸᱜᱚᱪ ᱟᱸᱥ ᱥᱤᱨᱡᱟᱹᱣ ᱟᱠᱟᱱᱟ, ᱚᱱᱟ ᱫᱚ ᱡᱟᱹᱛ ᱞᱟᱹᱜᱤᱫ ᱠᱟᱱ ᱜᱮᱭᱟ᱾ ᱡᱤᱣᱤ ᱟᱨ ᱥᱚᱢᱟᱡᱽ ᱫᱚᱨᱥᱚᱱ ᱪᱮᱛᱟᱱ ᱱᱚᱰᱮ ᱜᱮ ᱚᱞᱚᱜᱤᱡᱟᱜ ᱟᱹᱰᱤ ᱞᱮᱢᱮᱧ ᱟᱹᱱᱟᱹᱭᱠᱟᱹᱣ ᱨᱮᱱᱟᱜ ᱜᱟᱹᱦᱤᱨ ᱯᱟᱹᱛᱭᱟᱹᱣ ᱵᱚᱨᱠᱮᱛ ᱟᱠᱟᱱᱟ᱾ ᱱᱤᱪᱷᱚᱨᱟ ᱥᱟᱶᱦᱮᱫ ᱛᱮᱭᱟᱨ ᱠᱚᱫᱚ ᱥᱟᱹᱨᱤ ᱟᱨ ᱯᱟᱹᱛᱭᱟᱹᱣ ᱪᱮᱛᱟᱱ ᱦᱩᱫᱤᱥ ᱫᱤᱥᱟᱹ ᱫᱚᱦᱚ ᱠᱟᱛᱮ ᱥᱟᱶᱦᱮᱫ ᱠᱚ ᱥᱤᱨᱡᱚᱱᱟ᱾ ᱢᱟᱹᱱᱢᱤ ᱠᱚ ᱡᱟᱱᱟᱢ ᱠᱟᱛᱮ ᱫᱷᱟᱹᱨᱛᱤ ᱨᱮᱭᱟᱜ ᱦᱟᱹᱞᱤ ᱦᱟᱹᱨᱭᱟᱹᱲ ᱫᱟᱨᱮ ᱥᱟᱠᱟᱢ ᱥᱟᱶᱛᱮ ᱠᱚ ᱢᱮᱥᱟᱜᱼᱟ᱾ ᱥᱚᱢᱟᱡᱽ ᱥᱟᱶᱛᱟ ᱨᱮᱭᱟᱜ ᱞᱟᱭᱼᱞᱟᱠᱪᱟᱨ ᱥᱟᱶᱛᱮ ᱩᱯᱨᱩᱢᱟᱜ ᱠᱚ ᱮᱯᱮᱢ ᱪᱟᱯᱞᱟ᱾ ᱡᱤᱭᱚᱱ ᱜᱟᱰᱟ ᱨᱮ ᱦᱟᱸᱥ ᱠᱷᱮᱞ ᱛᱮ ᱡᱤᱭᱚᱱ ᱠᱚ ᱠᱷᱮᱢᱟᱣᱟ᱾ ᱢᱤᱫ ᱚᱠᱛᱚ ᱢᱟᱹᱱᱢᱤ ᱥᱟᱱᱟᱢ ᱜᱮ ᱦᱟᱸᱥ ᱫᱩᱲᱤ ᱠᱚᱴᱟ ᱨᱮᱱᱟᱜ ᱚᱠᱛᱚ ᱥᱮᱴᱮᱨ ᱟᱠᱚᱣᱟ᱾ ᱜᱟᱭᱟᱱ ᱨᱮ ᱴᱩᱰᱩ ᱠᱚᱲᱟ ᱟᱨ ᱵᱮᱥᱨᱟ ᱠᱩᱲᱤ ᱠᱚᱣᱟᱜ ᱮᱱᱮᱡ ᱟᱠᱷᱲᱟ ᱨᱮ ᱟᱹᱰᱤ ᱡᱳᱨ ᱦᱟᱸᱥ ᱨᱚᱝ ᱠᱮᱫᱟ ᱠᱚ᱾ ᱜᱟᱰᱟ ᱜᱷᱟᱴ ᱨᱮ ᱫᱟᱜ ᱞᱩ ᱠᱟᱸᱰᱟ ᱪᱩᱠᱩ ᱠᱷᱟᱹᱛᱤᱨ ᱜᱟᱛᱮ ᱠᱩᱲᱤ ᱨᱟᱸᱫᱷᱤ ᱟᱨ ᱵᱤᱸᱫᱤ ᱥᱟᱶᱛᱮ ᱠᱩᱛᱤ ᱠᱟᱲᱟ ᱠᱟᱹᱱᱟᱹᱭ ᱟᱨ ᱠᱩᱸᱣᱟᱹᱨ ᱛᱮᱠᱚ ᱤᱱᱟᱹ ᱦᱟᱸᱥ ᱨᱚᱝ ᱛᱮ ᱯᱮᱨᱮᱡ ᱫᱚᱨᱭᱟ ᱨᱮ ᱯᱟᱭᱨᱟᱭᱮᱱᱟ ᱠᱚ᱾ ᱟᱨ ᱨᱟᱡᱽ ᱜᱚᱢᱠᱮ ᱦᱚᱸ ᱜᱤᱫᱽᱨᱟᱹ ᱠᱚᱣᱟᱜ ᱥᱮᱨᱮᱧ ᱫᱩᱨᱟᱹᱝ ᱟᱸᱡᱚᱢ ᱠᱟᱛᱮ ᱩᱱᱠᱩ ᱥᱟᱶᱛᱮ ᱨᱤᱞᱟᱹᱢᱟᱞᱟ ᱫᱟᱜ ᱨᱮ ᱩᱰᱢᱟᱞᱟᱣ ᱞᱮᱱ ᱜᱮᱭᱟᱭ᱾ ᱜᱤᱫᱽᱨᱟᱹ ᱠᱚᱣᱟᱜ ᱠᱩᱪᱤ ᱩᱢᱮᱨ ᱨᱮᱱᱟᱜ ᱪᱮᱨᱮᱡ ᱢᱟᱪᱷᱟ ᱨᱚᱲ ᱞᱟᱸᱫᱟ ᱛᱮ ᱨᱟᱡᱟᱣᱟᱜ ᱵᱚᱦᱚᱜ ᱛᱟᱨᱠᱚ ᱛᱟᱯᱟᱠᱤᱡ ᱞᱮᱱ ᱛᱟᱭᱟ ᱟᱨ ᱜᱤᱫᱽᱨᱟᱹ ᱠᱚᱴᱷᱮᱱ ᱦᱚᱸ ᱦᱟᱸᱥ ᱨᱚᱝ ᱨᱮᱱᱟᱜ ᱟᱦᱞᱟ ᱧᱮᱞ ᱧᱟᱢ ᱞᱮᱫᱟᱭ᱾ ᱢᱮᱱᱠᱷᱟᱱ ᱜᱤᱫᱽᱨᱟᱹ ᱠᱚᱣᱟᱜ ᱟᱹᱰᱤ ᱜᱟᱹᱦᱤᱨ, ᱟᱹᱰᱤ ᱢᱟᱹᱦᱤᱨ, ᱪᱮᱨᱮᱡ ᱢᱟᱪᱷᱟ, ᱢᱚᱡᱽ ᱨᱚᱢᱚᱡᱽ ᱠᱩᱞᱦᱤ ᱫᱷᱩᱲᱤ ᱨᱮᱭᱟᱜ ᱮᱱᱮᱡ ᱥᱮᱨᱮᱧ ᱫᱚ ᱚᱠᱟ ᱞᱮᱠᱟᱱ ᱦᱟᱸᱥ ᱨᱚᱝ ᱧᱮᱞ ᱧᱟᱢ ᱞᱮᱫᱟᱭ, ᱚᱱᱟ ᱵᱩᱡᱷᱟᱹᱣ ᱫᱚ ᱟᱸᱡᱷᱟᱴ ᱜᱮᱭᱟ᱾ ᱜᱟᱭᱟᱱ ᱥᱮ ᱰᱨᱟᱢᱟ ᱨᱮ ᱠᱩᱲᱤ ᱠᱚᱣᱟᱜ ᱪᱩᱨᱤᱛ ᱥᱟᱶᱛᱮ ᱦᱚᱲ ᱢᱚᱦᱚᱞ ᱨᱮ ᱡᱤᱦᱤ ᱠᱷᱟᱣᱲᱟᱣ ᱨᱮᱱᱟᱜ ᱯᱷᱮᱰᱟᱛ ᱠᱟᱛᱷᱟ ᱡᱤᱣᱤᱣᱟᱱ ᱠᱚ ᱞᱮᱠᱟ ᱯᱷᱟᱹᱭᱞᱟᱹ ᱥᱟᱺᱦᱤᱡ ᱯᱟᱥᱱᱟᱣ ᱟᱠᱟᱱᱟ᱾ ᱢᱟᱱᱣᱟ ᱠᱚᱣᱟᱜ ᱡᱤᱣᱤ ᱟᱨ ᱡᱤᱭᱚᱱ ᱠᱷᱟᱸᱰᱟᱣ ᱥᱟᱶᱛᱮ ᱜᱟᱹᱦᱤᱨ ᱟᱹᱦᱤᱵᱷᱟᱹᱵᱤ ᱜᱮ ᱥᱟᱵ ᱨᱟᱠᱟᱵ ᱟᱠᱟᱱᱟ ᱢᱮᱱᱛᱮ ᱯᱟᱹᱛᱭᱟᱹᱣ ᱫᱚᱦᱚ ᱫᱚ ᱪᱮᱫ ᱫᱤᱜᱽᱫᱷᱟᱹ ᱜᱮ ᱵᱟᱹᱱᱩᱜᱼᱟ᱾ ᱚᱱᱟᱛᱮ ᱥᱚᱝᱥᱟᱨ ᱯᱷᱮᱸᱫᱽ ᱜᱟᱭᱟᱱ ᱫᱚ ᱢᱤᱫᱴᱟᱝ ᱥᱚᱨᱮᱥ ᱥᱤᱨᱡᱚᱱ ᱠᱟᱱᱟ ᱢᱮᱱᱛᱮ ᱞᱟᱹᱭ ᱜᱟᱱᱚᱜᱼᱟ᱾ ᱜᱚᱢᱠᱮ ᱛᱮ ᱜᱚᱢᱠᱮ ᱮᱨᱟ ᱛᱮ ᱥᱟᱢᱟᱝ ᱨᱮ ᱛᱤᱸᱜᱩ ᱠᱟᱛᱮ ᱩᱱᱠᱤᱱ ᱵᱟᱱᱟ ᱦᱚᱲ ᱯᱷᱮᱰᱟᱛ ᱠᱷᱚᱱ ᱢᱩᱪᱟᱹᱫ ᱦᱟᱹᱵᱤᱡ ᱵᱤᱪᱟᱹᱨ ᱞᱮᱠᱷᱟᱱ ᱜᱟᱞᱚᱪ ᱦᱤᱡᱩᱜᱼᱟ᱾ ᱜᱟᱭᱟᱱ ᱵᱟᱰᱚᱦᱤ ᱫᱚ ᱥᱮ ᱠᱟᱹᱨᱤᱠᱚᱞ ᱫᱚ ᱚᱱᱟ ᱞᱮᱞᱮᱸᱜᱮᱫ ᱥᱚᱢᱟᱡᱽ ᱟᱹᱨᱥᱤ ᱨᱮ ᱟᱵᱚ ᱥᱟᱢᱟᱝ ᱨᱮ ᱡᱷᱟᱞᱠᱟᱣ ᱟᱠᱟᱫᱟᱭ᱾ ᱚᱱᱟᱛᱮ ᱢᱮᱱ ᱜᱟᱱᱚᱜᱼᱟ, ᱥᱟᱹᱫᱷᱩ ᱨᱟᱢᱪᱟᱸᱫᱽ ᱢᱩᱨᱢᱩ ᱫᱚ ᱦᱚᱲ ᱦᱚᱯᱚᱱᱟᱜ ᱥᱚᱢᱟᱡᱽ ᱟᱹᱨᱥᱤ ᱵᱮᱱᱟᱣ ᱨᱤᱱᱤᱡ ᱢᱟᱨᱟᱝ ᱠᱟᱹᱨᱤᱜᱚᱞ ᱥᱮ ᱵᱟᱰᱚᱦᱤ ᱠᱟᱱᱟᱭ᱾ ᱥᱟᱱᱛᱟᱲᱤ ᱜᱟᱭᱟᱱ ᱵᱟᱠᱷᱨᱟ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱛᱚᱞ ᱥᱚᱝᱥᱟᱨ ᱯᱷᱮᱸᱫᱽ ᱜᱟᱭᱟᱱ ᱢᱤᱫ ᱱᱟᱣᱟ ᱥᱤᱨᱡᱚᱱ ᱠᱟᱱ ᱛᱟᱭᱟ᱾ ᱥᱟᱶᱦᱮᱫ ᱨᱮᱭᱟᱜ ᱵᱟᱨᱭᱟ ᱞᱮᱠ ᱛᱮᱱᱟᱜ ᱢᱮᱱᱫᱚ ᱵᱟᱥᱛᱚᱵ ᱟᱹᱱᱟᱹᱭᱠᱟᱹᱣ ᱫᱟᱲᱮ ᱟᱨ ᱢᱚᱱᱮ ᱡᱤᱣᱤ ᱨᱮᱱᱟᱜ ᱜᱟᱹᱦᱤᱨ ᱥᱚᱦᱟᱜᱽ ᱫᱩᱞᱟᱹᱲ ᱫᱚ ᱡᱚᱛᱚᱢ ᱚᱱᱚᱞᱤᱭᱟᱹ ᱠᱚ ᱛᱟᱞᱟᱨᱮ ᱵᱟᱝ ᱦᱚᱸ ᱛᱟᱦᱮᱸ ᱫᱟᱲᱮᱭᱟᱜᱼᱟ᱾ ᱢᱮᱱᱠᱷᱟᱱ ᱜᱟᱭᱟᱱ ᱵᱟᱰᱚᱦᱤ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱨᱮᱫᱚ ᱚᱱᱟ ᱵᱟᱱᱟᱨ ᱞᱮᱠ ᱵᱷᱟᱜᱽ ᱛᱟᱦᱮᱸ ᱟᱠᱟᱱ ᱜᱮᱭᱟ᱾ ᱩᱱᱤᱭᱟᱜ ᱟᱫᱷᱭᱟᱛᱢᱤᱠ ᱪᱤᱱᱛᱟᱹ ᱥᱮ ᱵᱚᱸᱜᱟ ᱫᱟᱲᱮ ᱵᱟᱨᱟᱠ ᱩᱭᱦᱟᱹᱨ ᱵᱷᱟᱵᱽᱱᱟ ᱫᱚ ᱟᱡᱟᱜ ᱚᱱᱛᱚᱨ ᱟᱛᱢᱟ ᱨᱮᱱᱟᱜ ᱜᱮ ᱛᱟᱦᱮᱸ ᱠᱟᱱ ᱛᱟᱭᱟ ᱟᱨ ᱚᱱᱟ ᱠᱚᱦᱚᱸ ᱟᱹᱰᱤ ᱴᱷᱤᱠ ᱥᱟᱢᱟᱝ ᱥᱚᱫᱚᱨ ᱟᱠᱟᱫᱟᱭ ᱢᱮᱱᱛᱮ ᱦᱩᱫᱤᱥ ᱧᱟᱢᱚᱜᱼᱟ᱾ ᱜᱟᱭᱟᱱ ᱨᱮ ᱢᱩᱪᱟᱹᱫ ᱞᱟᱹᱲᱦᱟᱹᱭ ᱴᱟᱺᱰᱤ ᱨᱮ ᱠᱤᱥᱠᱩ ᱨᱟᱡᱽ ᱟᱨ ᱢᱟᱱᱰᱤ ᱠᱤᱥᱟᱹᱲ ᱵᱟᱱᱟᱨ ᱛᱚᱨᱚᱯ ᱨᱮᱱ ᱞᱟᱹᱲᱦᱟᱹᱭ ᱨᱮ ᱫᱚᱢᱮ ᱫᱷᱩᱢᱫᱷᱟᱢ ᱠᱚ ᱛᱟᱯᱟᱢ ᱮᱱᱟ᱾ ᱠᱤᱥᱠᱩ ᱨᱟᱡᱽ ᱨᱮᱱ ᱡᱳᱫᱷᱟ ᱵᱷᱤᱸᱫᱟᱹᱲ ᱠᱮᱫᱮᱭᱟᱠᱚ᱾ ᱥᱚᱨᱮᱱ ᱥᱤᱯᱟᱹᱦᱤ ᱵᱚᱛᱚᱨ ᱛᱮᱠᱚ ᱧᱤᱨ ᱮᱱᱟ᱾ ᱢᱟᱱᱰᱤ ᱠᱤᱥᱟᱹᱲ ᱨᱮᱱ ᱯᱷᱟᱹᱫ ᱠᱚᱫᱚ ᱛᱟᱭᱚᱢ ᱥᱮᱫ ᱠᱷᱚᱱ ᱠᱚ ᱞᱟᱜᱟ ᱤᱫᱤ ᱠᱮᱫ ᱠᱚᱣᱟ᱾ ᱚᱫᱷᱚᱨᱚᱢ ᱟᱨ ᱫᱷᱚᱨᱚᱢ ᱨᱮᱱᱟᱜ ᱞᱟᱹᱲᱦᱟᱹᱭ ᱨᱮ ᱫᱷᱚᱨᱚᱢ ᱨᱮᱱᱟᱜ ᱜᱮ ᱡᱤᱛᱠᱟᱹᱨ ᱦᱩᱭ ᱟᱠᱟᱱᱟ᱾ ᱫᱷᱚᱨᱚᱢ ᱫᱟᱲᱮ ᱴᱷᱮᱱ ᱫᱚ ᱚᱫᱷᱚᱨᱚᱢ ᱫᱚ ᱯᱟᱹᱦᱩᱲᱚᱜ ᱜᱮᱭᱟ᱾ ᱟᱨ ᱱᱚᱣᱟ ᱜᱮ ᱥᱟᱹᱨᱤ ᱥᱮ ᱵᱟᱥᱛᱚᱵ ᱠᱟᱛᱷᱟ ᱠᱟᱱᱟ ᱢᱮᱱᱛᱮ ᱜᱟᱭᱟᱱ ᱵᱟᱰᱚᱦᱤ ᱥᱟᱹᱫᱷᱩ ᱨᱟᱢᱪᱟᱸᱫᱽ ᱢᱩᱨᱢᱩ ᱫᱚ ᱜᱟᱭᱟᱱ ᱛᱟᱞᱟᱛᱮ ᱟᱹᱰᱤ ᱪᱷᱟᱸᱴ ᱛᱩᱞᱟᱹᱡᱚᱠᱷᱟ ᱠᱟᱛᱮ ᱥᱟᱵ ᱟᱠᱟᱫᱟᱭ᱾ ᱜᱟᱭᱟᱱ ᱚᱱᱚᱞᱤᱭᱟᱹ ᱥᱟᱹᱫᱷᱩ ᱨᱟᱢᱪᱟᱸᱫᱽ ᱢᱩᱨᱢᱩ ᱵᱟᱵᱚᱫ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱚᱪᱤᱱ ᱢᱟᱱᱰᱤ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱥᱮᱨᱮᱧ, ᱥᱚᱛᱤᱥᱨᱟᱭ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱢᱮ ᱢᱟᱦᱟ ᱨᱮᱭᱟᱜ ᱛᱮᱛᱮᱫ᱾ ᱤᱱᱟᱹ ᱵᱮᱜᱚᱨ ᱟᱸᱡᱚᱢᱚᱜᱼᱟ ᱦᱟᱢᱟᱞ ᱦᱚᱲᱢᱚ ᱛᱟᱦᱮᱱ ᱚᱠᱛᱮ ᱨᱮᱜᱩᱞᱟᱨ ᱰᱟᱠᱛᱟᱨᱤ ᱪᱮᱠᱟᱯ᱾ ᱱᱚᱣᱟ ᱥᱟᱛᱟᱢ ᱵᱟᱵᱚᱫ ᱰᱟᱠᱛᱟᱨ ᱥᱩᱠᱷᱚᱞᱚᱛᱟ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱤᱨᱟᱢ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱯᱷᱩᱞᱢᱩᱱᱤ ᱢᱟᱱᱰᱤ ᱟᱨ ᱵᱟᱝᱜᱤ ᱦᱮᱢᱵᱽᱨᱚᱢ᱾ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱷᱩᱞᱢᱩᱱᱤ ᱢᱟᱱᱰᱤ ᱟᱨ ᱵᱟᱝᱜᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ᱾